ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵᱮᱫ ᱟᱹᱞᱤᱧ ᱦᱟᱸᱜ᱾ ᱟᱨ ᱥᱮᱛᱟᱜ ᱵᱮᱲᱟ ᱠᱷᱚᱱ ᱜᱮ ᱧᱮᱞ ᱫᱟᱲᱮᱭᱟᱜ ᱠᱟᱱᱟ ᱯᱮ, ᱯᱩᱨᱟᱹ ᱡᱷᱩᱞᱟᱹ ᱨᱮ ᱡᱷᱩᱞᱟᱹᱜ ᱠᱟᱹᱱᱟᱹᱧ᱾ ᱟᱹᱰᱤ ᱫᱤᱱ ᱠᱷᱚᱱ ᱜᱮ ᱢᱮᱱᱟᱜᱼᱟ, ᱵᱟᱝᱠᱷᱟᱱ ᱛᱤᱥ ᱦᱚᱸ ᱢᱟᱱᱮ ᱵᱟᱝ ᱫᱮᱡ ᱠᱟᱹᱱᱟᱹᱧ, ᱛᱮᱦᱮᱧ ᱯᱷᱟᱨᱥᱴ ᱴᱟᱭᱤᱢ᱾ ᱛᱚ ᱦᱳᱭ, ᱢᱟᱲᱟᱝ ᱵᱷᱤᱰᱤᱭᱳ ᱨᱮᱜᱮ ᱞᱟᱹᱭ ᱠᱟᱜ ᱯᱮᱭᱟᱞᱤᱧ ᱦᱟᱸᱜ, ᱥᱮᱱᱚᱜ ᱠᱟᱱᱟ ᱫᱤᱫᱤ ᱛᱟᱠᱚ ᱴᱷᱮᱱ᱾ ᱟᱨ ᱨᱮᱰᱤ ᱵᱟᱲᱟ ᱠᱟᱛᱮ, ᱯᱩᱨᱟᱹ ᱥᱟᱡ ᱥᱟᱯᱲᱟᱣ ᱠᱟᱛᱮ ᱨᱮᱰᱤ᱾ ᱟᱨ ᱱᱚᱜᱼᱚᱭ ᱧᱮᱞ ᱛᱟᱵᱚᱱ ᱯᱮ, ᱵᱤᱴᱤ ᱦᱚᱸ ᱯᱩᱨᱟᱹ ᱩᱵ ᱠᱚ ᱛᱚᱞ ᱦᱩᱭ ᱠᱟᱜᱼᱟ, ᱤᱧ ᱦᱚᱸ ᱯᱩᱨᱟᱹ ᱟᱹᱪᱩᱨᱚᱜ ᱠᱟᱱᱟ᱾ ᱟᱭᱩ, ᱟᱭᱩ᱾ ᱱᱚᱣᱟ ᱢᱟ ᱟᱹᱪᱩᱨ ᱨᱮᱜᱮ ᱢᱮᱱᱟᱜᱼᱟ, ᱛᱚ ᱵᱚᱦᱚᱜ ᱠᱚ ᱟᱹᱪᱩᱨᱚᱜ ᱠᱟᱱᱟ᱾ ᱱᱚᱜᱼᱚᱭ ᱧᱮᱞ ᱛᱟᱵᱚᱱ ᱯᱮ, ᱟᱨ ᱢᱤᱫ ᱦᱚᱲ ᱢᱮᱱᱟᱭᱟ᱾ ᱦᱤᱡᱩᱜ, ᱦᱤᱡᱩᱜ ᱤᱧ ᱴᱷᱮᱱ᱾ ᱞᱟᱹᱭ ᱢᱮ ᱥᱟᱹᱜᱩᱱ ᱥᱮᱛᱟᱜ᱾ ᱞᱟᱹᱭ ᱢᱮ ᱥᱟᱹᱜᱩᱱ ᱥᱮᱛᱟᱜ᱾ ᱦᱮᱭ᱾ ᱛᱚ ᱦᱳᱭ, ᱱᱤᱛᱚᱜ ᱠᱷᱚᱱ ᱢᱩᱪᱟᱹᱫ ᱫᱷᱟᱹᱵᱤᱡ ᱠᱚᱱᱴᱤᱱᱤᱭᱩᱥᱞᱤ ᱧᱮᱞ ᱛᱟᱵᱚᱱ ᱯᱮ᱾ ᱟᱨ ᱟᱞᱮ ᱫᱚ ᱪᱟᱞᱟᱜ ᱟᱞᱮ ᱦᱟᱸᱜ ᱠᱟᱨ ᱛᱮ, ᱟᱨ ᱥᱳᱱᱟ ᱫᱚ ᱪᱟᱞᱟᱜ ᱟᱭ ᱦᱟᱸᱜ ᱥᱠᱩᱴᱤ ᱛᱮ᱾ ᱛᱚ ᱢᱟᱹᱱᱤ ᱟᱨ ᱱᱩᱭ ᱨᱩᱫᱨᱚ ᱵᱟᱹᱵᱩ ᱦᱚᱸ ᱤᱫᱤ ᱛᱟᱨᱟᱭᱟᱞᱮ ᱦᱟᱸᱜ᱾ ᱛᱚ ᱪᱚᱞᱚ, ᱱᱤᱛᱚᱜ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱞᱟᱹᱭ ᱞᱮᱫ ᱯᱮᱭᱟᱹᱧ ᱡᱮ ᱥᱳᱱᱟ ᱫᱚ ᱟᱞᱜᱟ ᱮᱠᱞᱟ ᱪᱟᱞᱟᱜᱼᱟᱭ ᱟᱨ ᱟᱞᱮ ᱫᱚ ᱪᱟᱞᱟᱣ ᱞᱮᱱᱟ ᱠᱟᱨ ᱛᱮ, ᱢᱮᱱᱠᱷᱟᱱ ᱞᱟᱥᱴ ᱢᱳᱢᱮᱱᱴ ᱨᱮ ᱠᱟᱹᱴᱤᱡ ᱯᱞᱮᱱ ᱪᱮᱧᱡᱽ ᱮᱱᱟ᱾ ᱱᱚᱜᱼᱚᱭ ᱜᱚᱲᱚ ᱠᱮᱫᱮᱧ, ᱵᱟᱝᱠᱷᱟᱱ ᱮᱠᱞᱟᱜ ᱠᱟᱱ ᱛᱟᱦᱮᱱᱟᱭ᱾ ᱛᱚ ᱱᱤᱛᱚᱜ ᱟᱫᱷᱟ ᱦᱚᱨ ᱨᱮ ᱢᱮᱱᱟᱜ ᱞᱮᱭᱟ ᱱᱟᱦᱟᱜ, ᱫᱟᱜ ᱦᱮᱡ ᱮᱱᱟ᱾ ᱛᱚ ᱚᱱᱟ ᱠᱷᱟᱹᱛᱤᱨ ᱛᱮ ᱠᱟᱹᱴᱤᱡ ᱛᱟᱺᱜᱤ ᱠᱟᱜ ᱞᱮ, ᱫᱟᱜ ᱠᱟᱹᱴᱤᱡ ᱪᱩᱞᱩᱝ ᱠᱚᱢ ᱞᱮᱠᱷᱟᱱ ᱛᱟᱨᱯᱚᱨ ᱪᱟᱞᱟᱜ ᱟᱞᱮ ᱱᱟᱦᱟᱜ᱾ ᱟᱹᱞᱤᱧ ᱮᱠᱞᱟ ᱛᱟᱦᱮᱸ ᱞᱮᱱᱠᱷᱟᱱ ᱫᱚ ᱩᱴᱷᱟᱹ ᱠᱚᱣᱟ ᱞᱤᱧ, ᱡᱮᱦᱮᱛᱩ ᱵᱤᱴᱤ ᱢᱮᱱᱟᱭᱟ ᱥᱮ, ᱚᱱᱟ ᱠᱷᱟᱹᱛᱤᱨ ᱠᱟᱹᱴᱤᱡ ᱛᱟᱺᱜᱤ ᱦᱩᱭᱩᱜᱼᱟ᱾ ᱛᱚ ᱪᱚᱞᱚ, ᱮᱠᱵᱟᱨ ᱥᱮᱴᱮᱨ ᱠᱟᱛᱮ ᱫᱮᱠᱷᱟᱭ ᱯᱮ ᱱᱟᱦᱟᱜ᱾ ᱱᱚᱜᱼᱚᱭ ᱵᱟᱹᱞᱤᱭᱟᱹᱯᱟᱲ ᱪᱷᱚᱠ ᱠᱚᱨᱮ ᱜᱮ ᱯᱩᱨᱟᱹ ᱢᱮᱱᱟᱜ ᱞᱮᱭᱟ ᱱᱟᱦᱟᱜ ᱱᱤᱛᱚᱜ᱾ ᱱᱤᱛᱚᱜ ᱠᱟᱹᱴᱤᱡ ᱪᱩᱞᱩᱝ ᱫᱩᱲᱩᱵ ᱟᱠᱟᱱᱟᱞᱤᱧ᱾ ᱮᱠᱪᱩᱭᱮᱞᱤ ᱤᱱᱟᱹ ᱡᱳᱨ ᱦᱚᱸ ᱵᱟᱭ ᱫᱟᱜᱮᱜᱼᱟ ᱠᱤ ᱥᱚᱠᱛᱚ ᱦᱚᱸ ᱵᱟᱭ ᱫᱟᱜᱮᱜᱼᱟ, ᱢᱟᱱᱮ ᱵᱟᱹᱭ ᱵᱟᱹᱭ ᱛᱮᱦᱚᱸ ᱵᱟᱭ ᱫᱟᱜᱮᱜᱼᱟ᱾ ᱛᱚ ᱚᱱᱟ ᱠᱷᱟᱹᱛᱤᱨ ᱠᱟᱹᱴᱤᱡ ᱪᱩᱞᱩᱝ ᱠᱚᱱᱯᱷᱤᱭᱩᱡᱽ ᱨᱮ ᱛᱟᱞᱟ ᱛᱟᱞᱟ ᱨᱮᱜᱮ ᱫᱟᱜᱮᱜᱼᱟ᱾ ᱟᱨ ᱵᱷᱟᱹᱵᱤ ᱠᱮᱜᱼᱟ ᱞᱮ ᱠᱟᱹᱴᱤᱡ ᱪᱩᱞᱩᱝ ᱛᱟᱦᱮᱸ ᱞᱮᱜᱮ ᱞᱮ, ᱟᱨᱟᱢ ᱥᱮᱜᱮ ᱪᱟᱞᱟᱜ ᱟᱞᱮ᱾ ᱪᱟᱛᱚᱢ ᱠᱚ ᱢᱮᱱᱟᱜᱼᱟ ᱡᱮ, ᱠᱤᱱᱛᱩ ᱵᱟᱝ ᱦᱟᱨᱠᱮᱛᱚᱜᱼᱟ ᱞᱤᱧ, ᱵᱮᱠᱟᱨ ᱟᱹᱞᱤᱧ ᱜᱮ ᱦᱟᱨᱠᱮᱛᱚᱜᱼᱟ ᱞᱤᱧ ᱵᱤᱴᱤ ᱥᱟᱶ ᱛᱮᱜᱮ ᱱᱟᱜ᱾ ᱟᱨ ᱩᱱᱤᱭᱟᱜ ᱦᱚᱲᱢᱚ ᱠᱷᱟᱨᱟᱯ ᱞᱮᱠᱷᱟᱱ ᱢᱟᱱᱮ ᱟᱹᱞᱤᱧᱟᱜ ᱢᱚᱱᱮ ᱠᱷᱟᱨᱟᱯᱚᱜᱼᱟ᱾ ᱛᱚ ᱱᱚᱰᱮ ᱢᱟ ᱥᱩᱨ ᱤᱫᱤ ᱠᱟᱱᱟᱞᱤᱧ ᱱᱟᱜ, ᱠᱷᱟᱹᱞᱤ ᱥᱮᱴᱮᱨᱚᱜ ᱫᱚᱨᱠᱟᱨ᱾ ᱛᱚ ᱪᱚᱞᱚ, ᱵᱟᱹᱭ ᱵᱟᱹᱭ ᱛᱮ ᱱᱟᱦᱟᱜ ᱥᱮᱴᱮᱨᱚᱜᱼᱟ ᱞᱤᱧ᱾ ᱛᱚ ᱯᱷᱟᱭᱱᱟᱞᱤ ᱦᱮᱡ ᱥᱮᱴᱮᱨ ᱟᱠᱟᱱᱟᱞᱮ ᱱᱟᱦᱟᱜ ᱡᱚᱛᱚ ᱦᱚᱲ ᱛᱮ, ᱢᱟᱱᱮ ᱢᱟᱹᱱᱤ ᱛᱟᱞᱮ ᱦᱚᱸ ᱟᱨ ᱵᱤᱴᱤ ᱛᱟᱞᱮ ᱦᱚᱸ᱾ ᱟᱨ ᱵᱤᱴᱤ ᱦᱮᱡ ᱥᱟᱶ ᱛᱚᱨᱟ ᱜᱮ ᱟᱡᱟᱜ ᱫᱚ ᱡᱚᱢᱟᱜ ᱠᱟᱛᱷᱟ ᱪᱤᱱᱛᱟᱹ ᱟᱠᱟᱱᱟᱭ᱾ ᱩᱱᱤ ᱦᱚᱸ ᱵᱟᱭ ᱡᱚᱢ ᱟᱠᱟᱫ, ᱥᱮᱛᱟᱜ ᱨᱮ ᱠᱟᱹᱴᱤᱡ ᱪᱩᱞᱩᱝ ᱡᱟᱦᱟᱸ ᱛᱚᱣᱟ ᱠᱚ ᱧᱩ ᱵᱟᱲᱟ ᱠᱟᱛᱮ ᱦᱮᱡ ᱞᱮᱱᱟᱭ᱾ ᱤᱥ, ᱮ, ᱮ᱾ ᱚ, ᱠᱩᱢᱟ ᱚᱲᱟᱜ ᱦᱮᱡ ᱟᱠᱟᱱᱟ, ᱠᱩᱢᱟ ᱚᱲᱟᱜ᱾ ᱦᱮᱸ? ᱟᱨ ᱦᱮᱡ ᱥᱟᱶ ᱛᱚᱨᱟ ᱜᱮ ᱜᱟᱹᱰᱤ ᱠᱟᱹᱴᱤᱡ ᱪᱩᱞᱩᱝ ᱵᱟᱝ ᱵᱚᱞᱚ ᱞᱮᱱ ᱛᱟᱞᱮᱭᱟ, ᱚᱱᱟ ᱠᱷᱟᱹᱛᱤᱨ ᱱᱚᱣᱟ ᱫᱷᱟᱨᱮ ᱠᱟᱹᱴᱤᱡ ᱪᱩᱞᱩᱝ ᱵᱟᱹᱞᱤ ᱫᱩᱢᱟᱹᱞ ᱞᱮᱱᱟ, ᱛᱚ ᱚᱱᱟᱜᱮ ᱥᱟᱦᱟᱭᱮᱫᱼᱟ ᱠᱚ, ᱡᱮᱢᱛᱤ ᱞᱮ ᱵᱚᱞᱚ ᱦᱚᱪᱚᱭ ᱜᱮᱭᱟ ᱠᱚ᱾ ଡ୍ରାଇଭର, ରୁହ, ରୁହ, ଡ୍ରାଇଭର, ଠିଆ କର, ଠିଆ କର। ଏ, ରୁହ, ଯାଉଛେ, ଯାଉଛେ, ଆମେ ଯାଉଛେ। ହେଇ ମାମା, ଆବୁ। ଡ୍ରାଇଭର, ରୁହ, ରୁହ, ଠିଆ କର, ଠିଆ କର, ଆମେ ଯାଉଛେ, ଯାଉଛେ। ᱱᱚᱜᱼᱚᱭ ᱧᱮᱞ ᱛᱟᱵᱚᱱ ᱯᱮ, ᱟᱞᱮ ᱞᱟᱹᱜᱤᱫ ᱵᱮᱵᱚᱥᱛᱷᱟ ᱦᱩᱭᱩᱜ ᱠᱟᱱᱟ᱾ ᱪᱮᱫ ᱠᱟᱱᱟ? ᱱᱚᱣᱟ ᱵᱷᱤᱛᱨᱤ ᱨᱮ ᱪᱮᱫ ᱦᱚᱸ ᱵᱟᱹᱱᱩᱜ ᱫᱚ? ᱫᱟᱜ ᱜᱮ ᱵᱟᱹᱱᱩᱜᱼᱟ? ᱫᱟᱜ ᱵᱷᱚᱨᱛᱤ ᱦᱩᱭ ᱜᱞᱟᱥ ᱨᱮ᱾ ᱪᱷᱤ, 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 ᱱᱚᱝᱠᱟ᱾ ᱵᱷᱚᱨᱛᱤ ᱫᱚ ᱡᱟᱹᱥᱛᱤᱭᱮᱱᱟ᱾ ᱳ, ᱡᱟᱹᱥᱛᱤᱭᱮᱱᱟ? ᱤᱧ ᱞᱮᱴ ᱮᱱᱟᱹᱧ᱾ ᱛᱚ ᱱᱚᱜᱼᱚᱭ ᱱᱤᱛᱚᱜ ᱱᱚᱱᱛᱮ ᱨᱮ ᱟᱞᱜᱟ ᱜᱮ ᱧᱮᱞᱚᱜ ᱠᱟᱱᱟ᱾ ᱱᱟᱣᱟ ᱵᱮᱱᱟᱣ ᱠᱟᱜ ᱵᱮᱱᱟᱣ ᱠᱚ᱾ ନଡ଼ିଆ ପାଣି ପିଇ ଗୋଟେ। ହଁ, ନଡ଼ିଆ ପାଣି ପିଇବ ବେବି। ନଡ଼ିଆ ପାଣି ପିଇ ଗୋଟେ ମେ। ᱦᱮᱸ᱾ ନାରିଏଲ ପାଣି ପିଇ ଦିଅ ବେବି, ଦେଖ। ᱦᱟᱱᱛᱮ ᱫᱚ ᱪᱮᱫ? ᱵᱟᱝ ᱫᱮᱠᱷᱟᱣ ᱟᱠᱟᱫ ᱯᱮ, ᱱᱚᱰᱮ ᱢᱤᱫᱴᱤᱡ ᱥᱤᱢ ᱯᱷᱟᱨᱢ ᱛᱟᱦᱮᱸ ᱞᱮᱱᱟ᱾ ᱚᱱᱟᱜᱮ ᱱᱚᱰᱮ ᱢᱤᱫᱴᱤᱡ ᱤᱧ ᱵᱮᱱᱟᱣ ᱦᱚᱪᱚ ᱞᱮᱫᱤᱧ, ᱛᱮᱧᱟᱝ ᱛᱮᱞᱤᱧ ᱵᱮᱱᱟᱣ ᱞᱮᱫᱼᱟ ᱞᱤᱧ, ᱠᱤᱱᱛᱩ ᱵᱟᱝ ᱪᱟᱹᱞᱩ ᱞᱮᱱ ᱛᱟᱹᱞᱤᱧᱟ᱾ ᱚᱱᱟ ᱴᱟᱭᱤᱢ ᱨᱮ ᱠᱤᱪᱷᱩ ᱯᱷᱟᱭᱱᱟᱱᱥᱤᱭᱟᱞᱤ ᱯᱨᱚᱵᱞᱮᱢ ᱞᱮᱱᱟ ᱟᱨ ᱯᱷᱮᱢᱤᱞᱤ ᱯᱨᱚᱵᱞᱮᱢ ᱛᱟᱦᱮᱸ ᱞᱮᱱᱟ᱾ ᱛᱚ ᱯᱷᱟᱭᱱᱟᱱᱥᱤᱭᱟᱞᱤ ᱜᱮ ᱯᱨᱚᱵᱞᱮᱢ ᱞᱮᱱᱟ ᱠᱷᱟᱹᱛᱤᱨ ᱛᱮ ᱟᱫᱚ ᱵᱟᱝ ᱦᱩᱭ ᱞᱮᱱᱟ᱾ ᱫᱟᱨᱮ ᱠᱚ ᱨᱚᱦᱚᱭ ᱟᱠᱟᱫ ᱠᱚ, ᱤᱧ ᱫᱚ ᱛᱚᱠᱷᱚᱱ ᱟᱨ ᱵᱮᱥ ᱞᱮᱠᱟ ᱜᱮ ᱨᱚᱦᱚᱭ ᱟᱠᱟᱫ ᱠᱚ᱾ ᱱᱤᱛᱚᱜ ᱱᱚᱣᱟ ᱵᱟᱲᱜᱮ ᱦᱚᱪᱚᱭ ᱞᱟᱹᱜᱤᱫ ᱠᱚ᱾ ᱟᱨ ᱟᱞᱟᱝ ᱫᱚ ᱦᱤᱡᱩᱜ ᱟᱞᱟᱝ ᱠᱩᱢᱵᱽᱲᱩ ᱞᱟᱹᱜᱤᱫ, ᱦᱮᱞᱟ? ᱦᱮᱸ᱾ ᱰᱟᱵᱚ, ᱩᱞ᱾ ᱦᱳᱭ, ᱱᱚᱛᱮ ᱠᱟᱹᱴᱤᱡ ᱪᱩᱞᱩᱝ ᱦᱮᱡ ᱟᱠᱟᱱᱟᱞᱮ, ᱫᱮᱠᱷᱤ ᱛᱮᱦᱮᱧ ᱡᱩᱫᱤ ᱯᱞᱟᱱ ᱦᱩᱭᱩᱜ ᱠᱟᱱᱟ ᱡᱮ ᱪᱟᱞᱟᱜ ᱠᱟᱱᱟᱞᱮ ᱯᱷᱩᱴᱵᱚᱞ, ᱱᱚᱰᱮ ᱜᱮ ᱱᱟᱦᱟᱜ ᱨᱚᱡᱚ ᱨᱮ ᱯᱷᱩᱴᱵᱚᱞ ᱠᱚ ᱠᱷᱮᱞᱳ ᱮᱱᱮᱡ ᱜᱮᱭᱟ ᱠᱚ᱾ ᱟᱨ ᱡᱩᱫᱤ ᱦᱩᱭᱩᱜ ᱠᱟᱱᱟ ᱱᱟᱦᱟᱜ, ᱫᱮᱠᱷᱟᱣ ᱯᱮᱭᱟᱞᱤᱧ᱾ ᱟᱨ ᱟᱹᱞᱤᱧ ᱢᱟ ᱱᱚᱰᱮ ᱜᱮ ᱦᱮᱡ ᱟᱠᱟᱱᱟᱞᱤᱧ, ᱫᱟᱬᱟᱱ, ᱵᱤᱴᱤ ᱤᱫᱤ ᱠᱟᱛᱮ ᱫᱟᱬᱟᱱ ᱦᱚᱸ ᱯᱞᱟᱱ ᱵᱟᱝ ᱵᱟᱹᱪᱩᱜ ᱛᱟᱹᱞᱤᱧᱟ᱾ ᱱᱚᱰᱮ ᱫᱟᱹᱭ ᱛᱟᱠᱚ ᱴᱷᱮᱱ ᱦᱤᱡᱩᱜ ᱨᱮᱱᱟᱜ ᱜᱮ ᱠᱷᱟᱹᱞᱤ ᱯᱞᱟᱱ ᱛᱟᱦᱮᱸ ᱞᱮᱱᱟ, ᱫᱮᱠᱷᱤ ᱪᱮᱫ ᱪᱤᱠᱟᱹ ᱫᱟᱲᱮᱭᱟᱜ ᱠᱟᱱᱟᱞᱤᱧ᱾ ᱛᱚ ᱡᱮᱢᱛᱤ ᱠᱟᱛᱷᱟ ᱦᱩᱭ ᱞᱮᱱᱟ, ᱵᱷᱟᱹᱵᱤ ᱛᱟᱦᱮᱱᱤᱧ ᱪᱟᱞᱟᱜ ᱟᱹᱧ ᱥᱮ ᱵᱟᱝᱟ, ᱪᱟᱞᱟᱜ ᱟᱹᱧ ᱥᱮ ᱵᱟᱝᱟ᱾ ᱱᱩᱠᱩ ᱵᱷᱟᱹᱜᱽᱱᱟᱹᱧ ᱛᱟᱠᱚ ᱞᱟᱹᱭᱮᱫᱼᱟ ᱠᱚ, "ᱢᱟᱢᱚ ᱪᱚᱞᱚ ᱪᱟᱞᱟᱜ ᱟᱵᱚᱱ᱾" ᱟᱨ ᱤᱧ ᱦᱚᱸ ᱵᱷᱟᱹᱵᱤ ᱠᱤᱧ ᱦᱮᱡ ᱟᱠᱟᱱᱟᱹᱧ, ᱚᱱᱟ ᱠᱷᱟᱹᱛᱤᱨ ᱛᱮ ᱠᱟᱹᱴᱤᱡ ᱪᱩᱞᱩᱝ ᱟᱹᱰᱤ ᱫᱤᱱ ᱠᱷᱚᱱ ᱱᱚᱰᱮᱱᱟᱜ ᱯᱷᱩᱴᱵᱚᱞ ᱢᱟᱴᱷ ᱟᱹᱰᱤ ᱫᱤᱱ ᱵᱟᱝ ᱞᱮᱵᱮᱫ ᱟᱠᱟᱫᱟᱹᱧ ᱟᱨ ᱠᱷᱮᱞ ᱦᱚᱸ ᱢᱟᱱᱮ ᱪᱟᱞᱟᱣ ᱦᱚᱸ ᱵᱟᱝ ᱪᱟᱞᱟᱣ ᱟᱠᱟᱱᱟᱹᱧ᱾ ᱛᱚ ᱵᱷᱟᱹᱵᱤ ᱠᱤᱧ ᱪᱚᱞᱚ ᱛᱮᱦᱮᱧ ᱦᱮᱡ ᱟᱠᱟᱱᱟᱹᱧ ᱡᱮᱛᱮ ᱵᱮᱲᱮ ᱠᱟᱹᱴᱤᱡ ᱪᱩᱞᱩᱝ ᱞᱟᱸᱜᱟ ᱵᱩᱡᱷᱟᱹᱜᱼᱟ, ᱠᱤᱱᱛᱩ ᱢᱮᱱᱮᱡᱚᱜᱼᱟ ᱟᱹᱭᱩᱵ ᱵᱮᱲᱟ ᱡᱟᱹᱯᱤᱫ ᱵᱟᱲᱟ ᱠᱟᱛᱮᱫ᱾ ᱛᱚ ᱪᱚᱞᱚ ᱥᱟᱶᱛᱮ ᱪᱮᱫ ᱞᱮᱠᱟ ᱱᱤᱛᱚᱜ ᱱᱟᱦᱟᱜ ᱵᱚᱨᱫᱷᱮ ᱠᱣᱟᱴᱟᱨ ᱯᱷᱟᱭᱱᱟᱞ ᱥᱮ ᱥᱮᱢᱤ ᱯᱷᱟᱭᱱᱟᱞ ᱠᱷᱮᱞᱳᱜᱼᱟ ᱠᱚ ᱱᱟᱦᱟᱜ᱾ ᱛᱮᱦᱮᱧ ᱫᱚ ᱢᱤᱫᱴᱤᱡ ᱫᱤᱱ ᱠᱷᱮᱞᱳᱜᱼᱟ ᱠᱚ ᱵᱮᱥ ᱞᱮᱠᱟ ᱱᱟᱦᱟᱜ, ᱢᱟᱱᱮ ᱢᱤᱫᱴᱤᱡ ᱯᱷᱟᱭᱱᱟᱞᱤᱥᱴ ᱨᱮᱠᱚ ᱨᱟᱠᱟᱵᱚᱜᱼᱟᱭ, ᱟᱨ ᱛᱟᱨ ᱫᱚᱥᱟᱨ ᱦᱤᱞᱳᱜ ᱢᱟᱱᱮ ᱜᱟᱯᱟ ᱱᱟᱦᱟᱜ ᱟᱨ ᱢᱤᱫᱴᱤᱡ ᱴᱤᱢ ᱚᱰᱚᱠᱚᱜᱼᱟᱭ᱾ ᱛᱚ ᱜᱟᱯᱟ ᱫᱚ ᱱᱟᱦᱟᱜ ᱢᱩᱪᱟᱹᱫ ᱜᱮ᱾ ᱛᱮᱦᱮᱧ ᱫᱚ ᱞᱟᱹᱭᱮᱫᱼᱟ ᱠᱚ ᱛᱮᱦᱮᱧ ᱦᱚᱸ ᱮᱱᱮᱡ ᱯᱷᱮᱱᱮᱡ ᱠᱚ ᱫᱚᱦᱚ ᱠᱟᱜᱼᱟ ᱠᱚ ᱥᱮ ᱪᱮᱫ, ᱵᱟᱨ ᱫᱤᱱ ᱱᱮᱛᱟᱨ ᱫᱤᱱ, ᱵᱟᱠᱷᱟᱱ ᱢᱟᱲᱟᱝ ᱫᱚ ᱢᱤᱫ ᱫᱤᱱ ᱜᱮ ᱠᱚᱨᱟᱣᱮᱫ ᱛᱟᱦᱮᱱ ᱠᱚ᱾ ᱛᱚ ᱪᱚᱞᱚ ᱪᱮᱫ ᱞᱮᱠᱟ ᱨᱟᱹᱥᱠᱟᱹᱭᱮᱫᱼᱟ ᱵᱚᱱ ᱱᱟᱦᱟᱜ, ᱥᱟᱶᱛᱮ ᱛᱟᱦᱮᱱ ᱛᱟᱵᱚᱱ ᱯᱮ, ᱥᱟᱶᱛᱮ ᱠᱟᱛᱷᱟ ᱨᱟᱹᱥᱠᱟᱹᱭᱟᱵᱚᱱ᱾ ᱪᱚᱞᱚ᱾ ᱦᱮᱡ ᱢᱟ ᱦᱮᱡ ᱟᱠᱟᱱᱟᱞᱮ ᱡᱷᱚᱛᱚ ᱦᱚᱲᱛᱮ᱾ ᱱᱤᱛᱚᱜ ᱦᱩᱰᱤᱧ ᱵᱷᱟᱹᱜᱽᱱᱟᱹ ᱞᱟᱹᱭᱮᱫᱼᱟ ᱡᱮ ᱢᱤᱫᱴᱤᱡ ᱨᱮᱯᱷᱨᱤ, ᱢᱮᱱ ᱨᱮᱯᱷᱨᱤ ᱫᱚ ᱠᱩᱲᱤ᱾ ᱛᱚ ᱤᱧ ᱴᱷᱮᱱ ᱜᱮ, ᱵᱟᱯᱨᱮ, ᱠᱩᱲᱤ ᱠᱚ ᱮᱢᱟᱭ ᱠᱟᱱᱟ ᱠᱚ, ᱵᱟᱠᱚ ᱫᱟᱞᱮᱭᱟ ᱠᱚ? ᱟᱨ ᱱᱩᱭ ᱫᱚ ᱞᱟᱹᱭᱮᱫᱼᱟ, ᱵᱟᱝ ᱢᱟ, ᱤᱱᱟᱹ ᱫᱚ ᱱᱟᱜ ᱵᱟᱠᱚ ᱥᱟᱦᱟᱥᱟ ᱠᱚ᱾ ᱮᱭ, ᱡᱩᱫᱤ ᱫᱟᱞᱮᱭᱟ ᱠᱚ ᱥᱚᱠᱛᱚ ᱨᱮ? ᱵᱟᱝ᱾ ᱦᱮᱸ? ᱦᱮᱸ ᱪᱚ, ᱠᱚᱲᱟ ᱦᱚᱯᱚᱱᱟᱜ ᱴᱷᱤᱠ ᱵᱟᱹᱪᱩᱜ᱾ ᱛᱚ ᱚᱱᱟᱜᱮ ᱫᱮᱠᱷᱤ, ᱧᱮᱞ ᱞᱟᱹᱜᱤᱫ ᱱᱟᱦᱟᱜ᱾ ᱱᱮᱛᱟᱨ ᱵᱟᱧᱪᱟᱣ ᱞᱟᱹᱜᱤᱫ ᱚᱠᱚᱭ ᱦᱮᱱᱟᱜ ᱠᱚᱣᱟ? ᱠᱚᱢᱤᱴᱤ ᱜᱤᱫᱽᱨᱟᱹ ᱵᱟᱝ ᱠᱷᱮᱞᱳ ᱠᱟᱱᱟ ᱠᱚ᱾ ᱟᱪᱪᱷᱟ, ᱦᱚᱸ, ᱠᱟᱹᱴᱤᱡ ᱪᱩᱞᱩᱝ ᱠᱷᱮᱞᱳ ᱮᱱᱡᱚᱭ ᱞᱟᱹᱜᱤᱫ ᱞᱮ᱾ ᱟᱨ ᱦᱚᱲ ᱫᱚ ᱦᱚᱲ ᱟᱠᱟᱱ ᱜᱮᱭᱟ ᱠᱚ ᱱᱟᱦᱟᱜ, ᱯᱩᱨᱟᱹᱯᱩᱨᱤ ᱢᱟ ᱵᱟᱝ ᱫᱮᱠᱷᱟ ᱫᱟᱲᱮᱭᱟᱜ ᱯᱮ, ᱦᱟᱱᱮ ᱦᱟᱱᱛᱮ ᱧᱮᱞ ᱫᱟᱲᱮᱭᱟᱜ ᱯᱮ, ᱵᱮᱥ ᱜᱮ ᱦᱚᱲ ᱟᱠᱟᱱᱟ ᱠᱚ ᱱᱟᱦᱟᱜ᱾ ᱟᱨ ᱪᱮᱛᱟᱱ ᱨᱮ ᱵᱮᱥ ᱜᱮ ᱨᱤᱢᱤᱞ ᱟᱠᱟᱫ ᱱᱟᱦᱟᱜ, ᱚᱱᱟ ᱨᱮᱱᱟᱜ ᱢᱳᱥᱩᱢ ᱯᱩᱨᱟᱹ ᱵᱮᱥ ᱜᱮ ᱢᱮᱱᱟᱜᱼᱟ ᱠᱷᱮᱞᱳ ᱞᱟᱹᱜᱤᱫ᱾ ᱡᱮᱦᱮᱛᱩ ᱠᱟᱛᱷᱟ ᱦᱩᱭ ᱞᱮᱱᱟ ᱵᱟᱨᱭᱟ ᱠᱣᱟᱴᱟᱨ, ᱟᱨ ᱱᱤᱛᱚᱜ ᱫᱚ ᱢᱤᱫᱴᱟᱝ ᱥᱮᱢᱤ ᱦᱩᱭᱩᱜ ᱞᱟᱹᱜᱤᱫ, ᱱᱚᱣᱟ ᱫᱚ ᱛᱮᱦᱮᱧ ᱫᱚ ᱢᱩᱪᱟᱹᱫ᱾ ᱛᱮᱦᱮᱧ ᱚᱠᱚᱭ ᱨᱟᱠᱟᱵᱟ, ᱜᱟᱯᱟ ᱮᱠᱟᱛᱷᱟᱨᱮ ᱯᱷᱟᱭᱱᱟᱞ ᱨᱮ ᱠᱷᱮᱞᱳᱭᱟ᱾ ᱛᱚ ᱚᱱᱟᱜᱮ ᱱᱟᱦᱟᱜ ᱢᱟᱱᱮ ᱢᱮᱪ ᱧᱮᱞ ᱞᱟᱹᱜᱤᱫ ᱱᱟᱦᱟᱜ ᱦᱮᱡ, ᱢᱟᱱᱮ ᱪᱟᱹᱞᱩ ᱠᱟᱜ ᱞᱮ ᱱᱟᱦᱟᱜ, ᱫᱟᱜ ᱡᱟᱹᱲᱤ ᱠᱮᱜᱼᱟ᱾ ᱟᱨ ᱪᱟᱛᱚᱢ ᱠᱚ ᱫᱩᱲᱩᱵ ᱠᱟᱛᱮ, ᱢᱟᱱᱮ ᱫᱩᱲᱩᱵ ᱠᱟᱛᱮ ᱚᱵᱚᱥᱥᱚ ᱵᱮᱵᱚᱥᱛᱷᱟ ᱠᱟᱛᱮ ᱜᱮ ᱦᱮᱡ ᱟᱠᱟᱱᱟᱞᱮ, ᱚᱱᱠᱟ ᱫᱚ ᱵᱟᱝ ᱡᱮ ᱠᱷᱟᱹᱞᱤ ᱵᱮᱠᱟᱨ ᱛᱮᱜᱮ ᱦᱮᱡ ᱟᱠᱟᱱᱟᱞᱮ, ᱵᱮᱵᱚᱥᱛᱷᱟ ᱠᱟᱛᱮ ᱯᱮᱭᱟ ᱯᱮᱭᱟ ᱪᱟᱛᱚᱢ ᱥᱟᱵ ᱠᱟᱛᱮ ᱜᱮ ᱦᱮᱡ ᱟᱠᱟᱱᱟᱞᱮ, ᱛᱟᱠᱤ ᱵᱮᱥ ᱞᱮᱠᱟ ᱮᱱᱡᱚᱭ ᱢᱟᱞᱮ᱾ ᱟᱫᱚ ᱚᱱᱟᱜᱮ ᱱᱟᱦᱟᱜ ᱡᱟᱹᱥᱛᱤ ᱥᱚᱠᱛᱚ ᱫᱟᱜ ᱞᱮᱠᱷᱟᱱ ᱢᱟ ᱧᱮᱞ ᱦᱚᱸ ᱵᱮᱥ ᱞᱮᱠᱟ ᱵᱟᱝ ᱧᱮᱞ ᱜᱟᱱᱚᱜᱼᱟ᱾ ᱛᱟᱦᱚᱸ ᱪᱷᱩᱴᱟᱹᱣ ᱜᱮᱭᱟᱞᱮ, ᱠᱟᱹᱴᱤᱡ ᱪᱩᱞᱩᱝ ᱯᱷᱩᱴᱵᱚᱞ ᱞᱚᱵᱷᱟᱨ ᱱᱩᱠᱩ ᱢᱮᱱᱟᱜ ᱠᱚᱣᱟ᱾ ᱟᱨ ᱵᱮᱴ ᱱᱟᱦᱟᱜ ᱧᱩᱨ ᱟᱠᱟᱱᱟ ᱢᱤᱫᱴᱤᱡ, ᱵᱮᱴ ᱫᱚ ᱵᱟᱝᱟ, ᱪᱮᱫ ᱞᱟᱹᱭ ᱜᱮᱭᱟ ᱠᱚ, ᱚᱱᱟ ᱫᱚ ᱱᱟᱦᱟᱜ ᱞᱟᱹᱭ ᱟᱯᱮ᱾ ᱦᱳᱭ, ᱠᱚᱱᱯᱷᱟᱨᱢᱚᱜᱼᱟ ᱞᱮ, ᱢᱤᱫᱴᱤᱡ ᱡᱤᱱᱤᱥ ᱦᱩᱭ ᱟᱠᱟᱱᱟ, ᱚᱱᱟ ᱢᱮᱪ ᱯᱚᱨᱮ ᱞᱟᱹᱭ ᱟᱯᱮ᱾ ᱵᱟᱠᱷᱟᱱ ᱫᱚ ᱵᱟᱝ ᱞᱟᱹᱭᱟᱹᱧ, ᱵᱟᱠᱷᱟᱱ ᱪᱮᱫᱟᱜ ᱤᱧ ᱤᱱᱥᱟᱞᱴ ᱦᱩᱭ ᱥᱮ? ᱪᱚᱞᱚ, ᱴᱷᱤᱠ ᱜᱮᱭᱟ, ᱟᱜᱮ ᱢᱮᱪ ᱧᱮᱞ ᱞᱮᱜᱮ ᱞᱮ᱾ ᱵᱮᱥ ᱜᱮ ᱠᱷᱮᱞᱳᱭᱮᱫᱼᱟ ᱠᱚ᱾ ᱢᱤᱫᱴᱤᱡ ᱫᱚ ᱠᱷᱚᱲᱚᱜᱽᱯᱩᱨ ᱴᱤᱢ ᱦᱮᱡ ᱟᱠᱟᱱᱟᱭ, ᱩᱱᱤ ᱫᱚ ᱪᱮᱫ, ᱢᱤᱫᱴᱤᱡ ᱠᱷᱚᱲᱚᱜᱽᱯᱩᱨ ᱵᱟ? ᱠᱳᱞᱠᱟᱛᱟ ᱠᱷᱚᱱ᱾ ᱦᱳᱭ, ᱠᱳᱞᱠᱟᱛᱟ ᱠᱷᱚᱱ ᱦᱮᱡ ᱟᱠᱟᱱᱟ ᱠᱚ᱾ ᱟᱨ ᱢᱤᱫᱴᱤᱡ ᱫᱚ ᱞᱳᱠᱟᱞ ᱴᱤᱢ᱾ ᱛᱚ ᱵᱩᱡᱷᱟᱹᱣ ᱫᱟᱲᱮᱭᱟᱜ ᱠᱟᱱᱟ ᱯᱮ ᱱᱟᱜ ᱪᱮᱫᱟᱜ, ᱪᱮᱫ ᱱᱟᱦᱟᱜ ᱞᱟᱹᱭᱟ ᱯᱮ ᱱᱟᱦᱟᱜ, ᱚᱠᱚᱭ ᱠᱚ ᱯᱷᱩᱴᱵᱚᱞ ᱞᱚᱵᱷᱚᱨ, ᱩᱱᱠᱩ ᱫᱚ ᱱᱟᱦᱟᱜ ᱴᱷᱤᱠ ᱵᱩᱡᱷᱟᱹᱣ ᱧᱟᱢ ᱟᱠᱟᱫ ᱯᱮ ᱱᱟᱦᱟᱜ ᱤᱧ ᱦᱟᱸᱜ ᱪᱮᱫ ᱟᱹᱞᱤᱧᱟᱜ ᱵᱮᱴ ᱞᱟᱜᱟᱣ ᱟᱠᱟᱱᱟ᱾ ᱛᱚ ᱤᱧ ᱫᱚ ᱱᱟᱦᱟᱜ ᱠᱳᱞᱠᱟᱛᱟ ᱯᱟᱥᱴᱟ ᱨᱮᱜᱮ, ᱟᱨ ᱱᱩᱭ ᱫᱚ ᱞᱳᱠᱟᱞ ᱯᱟᱥᱴᱟ ᱨᱮ᱾ ᱛᱚ ᱱᱚᱰᱮ ᱜᱮ ᱱᱟᱦᱟᱜ ᱵᱟᱲᱟᱭ ᱧᱟᱢᱟ ᱯᱮ ᱱᱟᱦᱟᱜ, ᱚᱱᱟ ᱠᱚᱫᱚ ᱵᱟᱠᱚ ᱞᱟᱹᱭᱟ ᱠᱚ ᱯᱟᱵᱽᱞᱤᱠᱞᱤ, ᱵᱮᱥ ᱵᱟᱝᱟ, ᱚᱱᱟ ᱠᱚᱫᱚ ᱞᱟᱹᱭ ᱜᱮᱭᱟ ᱠᱚ, ᱵᱟᱠᱚ ᱮᱠᱥᱯᱳᱡᱽ ᱜᱮᱭᱟ ᱠᱚ ᱥᱮ ᱪᱮᱫ᱾ ᱛᱚ ᱴᱷᱤᱠ ᱜᱮᱭᱟ, ᱢᱮᱪ ᱠᱚ ᱮᱱᱡᱚᱭ ᱞᱮᱜᱮ ᱞᱤᱧ, ᱟᱨ ᱵᱷᱟᱹᱵᱤ ᱛᱟᱦᱮᱸ ᱞᱤᱧ ᱥᱚᱦᱟᱜᱤ ᱟᱹᱜᱩᱭᱤᱧ, ᱠᱤᱱᱛᱩ ᱵᱟᱝᱟ, ᱱᱤᱛᱚᱜ ᱫᱟᱜ ᱠᱮᱜᱼᱟᱭ, ᱵᱤᱴᱤ ᱟᱹᱜᱩ ᱠᱟᱛᱮ ᱟᱹᱜᱩ ᱫᱚ ᱵᱮᱥ ᱵᱟᱝᱟ᱾ ᱩᱱᱤ ᱫᱚ ᱥᱤᱫᱷᱟᱹ ᱜᱟᱯᱟ ᱡᱩᱫᱤ ᱵᱟᱭ ᱫᱟᱜᱟ ᱛᱚ, ᱟᱨ ᱵᱟᱠᱷᱟᱱ ᱫᱟᱜ ᱞᱮᱠᱷᱟᱱ ᱫᱚ ᱱᱚᱝᱠᱟ ᱫᱟᱜ ᱨᱮᱫᱚ ᱟᱞᱮ ᱜᱮ ᱵᱟᱞᱮ ᱦᱤᱡᱩᱜᱼᱟ ᱞᱮ, ᱩᱱᱤ ᱫᱚ ᱪᱮᱫ ᱟᱹᱜᱩᱭᱟᱞᱮ᱾ ᱴᱷᱤᱠ ᱜᱮᱭᱟ, ᱢᱮᱪ ᱢᱟᱱᱮ ᱚᱞᱨᱮᱰᱤ ᱯᱷᱤᱞᱰ ᱨᱮ ᱦᱮᱡ ᱥᱮᱴᱮᱨ ᱟᱠᱟᱱᱟ ᱠᱚ ᱡᱚᱛᱚ, ᱩᱱᱠᱩ ᱧᱮᱞ ᱫᱟᱲᱮᱭᱟᱜᱼᱟ ᱯᱮ᱾ ᱵᱮᱥ ᱫᱚ ᱱᱟᱦᱟᱜ ᱵᱟᱝ ᱧᱮᱞᱚᱜ ᱠᱟᱱᱟ, ᱟᱞᱮ ᱜᱮ ᱮᱱᱡᱚᱭ ᱞᱮᱜᱮ ᱞᱮ᱾ ᱪᱮᱞᱮ ᱵᱟᱹᱵᱩ, ᱫᱟᱜ ᱠᱚ ᱧᱩ ᱩᱛᱟᱹᱨᱮᱫ ᱫᱚ, ᱫᱟᱜ ᱠᱚ ᱛᱮᱛᱟᱝ ᱩᱛᱟᱹᱨ ᱠᱮᱫᱮᱭᱟ᱾ ᱢᱤᱫᱴᱟᱝ ᱯᱩᱨᱟᱹ ᱚᱞᱨᱮᱰᱤ ᱜᱳᱞ ᱦᱩᱭ ᱟᱠᱟᱭ, ᱢᱤᱫᱴᱟᱝ ᱤᱧᱟᱹᱜ ᱯᱟᱥᱴᱟ ᱠᱷᱚᱱ, ᱟᱨ ᱱᱩᱭ ᱫᱚ ᱛᱮᱛᱟᱝ ᱪᱟᱵᱟ ᱠᱮᱫᱮᱭᱟ᱾ ᱟᱨ ᱢᱤᱫᱴᱟᱝ, ᱟᱨ ᱢᱤᱫᱴᱟᱝ ᱦᱩᱭᱩᱜ ᱠᱟᱱᱟ᱾ ᱦᱟᱯ ᱴᱟᱭᱤᱢ ᱟᱹᱣᱨᱤᱭᱟ᱾ ᱟᱨ ᱢᱤᱫᱴᱟᱝ ᱮᱢ ᱠᱮᱭᱟ ᱠᱚ, ᱟᱨ ᱢᱤᱫᱴᱟᱝ ᱮᱢ ᱠᱮᱭᱟ ᱠᱚ᱾ ᱭᱟ! ᱮᱭ, ᱪᱤᱠᱟᱹᱭ ᱛᱟᱢᱟ ᱭᱟ? ᱟᱹᱣᱨᱤ, ᱟᱹᱣᱨᱤ, ᱴᱟᱭᱤᱢ ᱟᱹᱣᱨᱤ᱾ ᱪᱤᱠᱟᱹᱭ ᱛᱟᱢᱟ? 10 ᱢᱤᱱᱤᱴ ᱨᱮ ᱵᱟᱨᱭᱟ, 10 ᱢᱤᱱᱤᱴ ᱨᱮ ᱵᱟᱨᱭᱟ᱾ 10 ᱢᱤᱱᱤᱴ ᱟᱹᱣᱨᱤ ᱦᱩᱭᱩᱜᱼᱟ᱾ 10 ᱢᱤᱱᱤᱴ ᱟᱹᱣᱨᱤ, 8 ᱢᱤᱱᱤᱴ, 7 ᱢᱤᱱᱤᱴ᱾ ᱦᱳᱭ, ᱯᱷᱟᱥᱴ ᱦᱟᱯ ᱨᱮᱜᱮ ᱵᱟᱨᱭᱟ ᱛᱮ᱾ ᱪᱤᱠᱟᱹᱭᱱᱟᱢ ᱞᱟᱹᱭ ᱢᱮ? ᱵᱟᱨᱭᱟ ᱵᱟᱨᱭᱟ ᱱᱤᱛᱚᱜ ᱜᱮ ᱡᱟᱥᱴ ᱥᱠᱳᱨ ᱠᱮᱭᱟ ᱠᱚ᱾ ᱵᱮᱥ ᱞᱮᱠᱟ ᱵᱟᱠᱚ ᱵᱚᱸᱜᱟ ᱟᱠᱟᱫ ᱠᱚ᱾ ᱡᱚᱨᱭᱟ ᱵᱟᱠᱚ ᱴᱷᱤᱠ ᱥᱮ ᱡᱚᱨᱭᱟ ᱞᱮᱭᱟ ᱠᱚ, ᱦᱮᱸ? ᱦᱮᱸ? ᱚᱛᱟ ᱛᱟᱦᱮᱸ ᱫᱚ ᱞᱮᱱᱟ, ᱦᱮᱸ? ᱵᱟᱨᱭᱟ ᱦᱩᱭᱩᱜ ᱜᱮᱭᱟ, ᱟᱨᱦᱚᱸ ᱵᱟᱨᱭᱟ ᱦᱩᱭᱩᱜ ᱜᱮᱭᱟ᱾ ᱦᱮᱸ? ᱟᱨᱦᱚᱸ ᱵᱟᱨᱭᱟ ᱦᱩᱭᱩᱜ ᱜᱮᱭᱟ᱾ ᱪᱚᱞᱚ, ᱪᱚᱞᱚ, ᱯᱩᱨᱟᱹ ᱵᱮᱥ ᱞᱮᱠᱟ ᱮᱱᱡᱚᱭ ᱞᱟᱹᱜᱤᱫ᱾ ᱛᱚ ᱯᱷᱟᱭᱱᱟᱞᱤ ᱴᱤᱢ ᱫᱚ ᱤᱧᱤᱡ ᱜᱮ ᱫᱟᱲᱮᱭᱮᱱᱟᱭ᱾ ᱟᱨ ᱚᱠᱟᱭᱮᱱᱟᱭ? ᱚᱠᱟᱭᱮᱱᱟᱭ? ᱮᱭ ᱥᱟᱺᱰᱤ ᱫᱚ ᱚᱠᱟᱭᱮᱱᱟᱭ? ᱢᱚᱱᱟ ᱵᱟᱵᱟ ᱫᱟᱹᱲ ᱯᱚᱪᱚᱡ᱾ ᱩᱱᱤ ᱫᱚ ᱟᱫᱚ ᱵᱟᱭ ᱛᱟᱦᱮᱸ ᱞᱮᱱᱟᱭ᱾ ᱩᱱᱤ ᱫᱚ ᱱᱤᱛ ᱫᱷᱟᱹᱵᱤᱡ ᱵᱟᱭ ᱯᱟᱹᱛᱭᱟᱹᱜ ᱠᱟᱱ ᱜᱮᱭᱟᱭ ᱡᱮ ᱚᱱᱠᱟ ᱫᱚ ᱪᱮᱫ ᱦᱚᱸ ᱵᱟᱝᱟ, it's just a game. ᱡᱟᱦᱟᱸᱭ ᱜᱮ ᱫᱟᱲᱮ ᱫᱟᱲᱮᱭᱟᱜᱼᱟ ᱠᱚ, ᱡᱟᱦᱟᱸᱭ ᱜᱮ ᱦᱟᱨᱟ ᱫᱟᱲᱮᱭᱟᱜᱼᱟ ᱠᱚ᱾ ᱡᱩᱫᱤ ᱵᱮᱥ ᱠᱷᱮᱞᱳ ᱠᱮᱭᱟ ᱠᱚ, ᱛᱟᱦᱞᱮ ᱩᱱᱠᱩ ᱰᱮᱯᱷᱤᱱᱮᱴᱞᱤ ᱫᱟᱲᱮᱭᱟᱜᱼᱟ ᱠᱚ᱾ ᱟᱨ ᱡᱩᱫᱤ ᱠᱷᱟᱨᱟᱯ ᱠᱷᱮᱞᱳᱭᱟᱠᱚ ᱢᱟ, ᱚᱱᱟ ᱨᱮᱱᱟᱜ ᱢᱟ ᱯᱚᱨᱤᱱᱚᱛᱤ ᱢᱟ ᱵᱟᱲᱟᱭ ᱜᱮᱭᱟ ᱠᱚ ᱡᱚᱛᱚ ᱦᱚᱲ᱾ ᱛᱚ ᱵᱟᱲᱟᱭ ᱫᱟᱲᱮ ᱠᱟᱜ ᱯᱮ ᱱᱟᱦᱟᱜ᱾ ᱦᱳᱭ, ᱮᱠᱪᱩᱭᱮᱞᱤ ᱩᱱᱤ ᱠᱟᱹᱴᱤᱡ ᱪᱩᱞᱩᱝ ᱵᱚᱸᱜᱟ ᱵᱩᱨᱩ ᱞᱮᱜᱼᱟᱭ, ᱞᱟᱹᱭ ᱡᱮ ᱩᱱᱠᱩ ᱫᱚ ᱵᱚᱸᱜᱟ ᱵᱩᱨᱩ ᱞᱮᱜᱼᱟ ᱠᱚ ᱟᱨᱟᱜ ᱵᱟᱞᱟ᱾ ᱠᱤᱱᱛᱩ ᱚᱱᱠᱟ ᱫᱚ ᱪᱮᱫ ᱦᱚᱸ ᱵᱟᱝᱟ᱾ ᱡᱮᱛᱮ ᱠᱚᱨᱟᱣ ᱞᱮᱠᱷᱟᱱ ᱦᱚᱸ ᱡᱩᱫᱤ ᱵᱮᱥ ᱠᱷᱮᱞᱳ ᱵᱟᱯᱮ ᱠᱷᱮᱞᱳ ᱫᱟᱲᱮᱭᱟᱜᱼᱟ ᱟᱨ ᱰᱤᱯᱷᱮᱱᱰ ᱵᱟᱯᱮ ᱠᱚᱨᱟᱣ ᱫᱟᱲᱮᱭᱟᱜᱼᱟ, ᱦᱟᱨᱟᱜ ᱜᱮᱭᱟ ᱯᱮ᱾ ᱦᱚᱲ ᱫᱚ ᱱᱟᱜ ᱦᱚᱲ ᱜᱮ ᱥᱚᱠᱛᱚ ᱜᱮ ᱦᱚᱲ ᱟᱠᱟᱱᱟ ᱠᱚ᱾ ᱵᱟᱥ ᱠᱷᱟᱹᱞᱤ ᱟᱹᱞᱤᱧ ᱜᱮ ᱵᱟᱹᱞᱤᱧ ᱧᱮᱞᱮᱫ ᱛᱟᱦᱮᱱᱟ ᱟᱹᱞᱤᱧ, ᱠᱤᱱᱛᱩ ᱱᱚᱣᱟ ᱫᱷᱟᱨᱮ, ᱦᱮᱸ? ᱤᱧ ᱛᱮᱦᱮᱧ ᱢᱟ ᱥᱴᱟᱨᱴᱤᱝ, ᱜᱟᱯᱟ ᱧᱮᱞ ᱱᱟᱜ ᱢᱮᱱᱟᱜᱼᱟ᱾ ᱦᱳᱭ, ᱜᱟᱯᱟ ᱵᱷᱤᱰᱤᱭᱳ ᱨᱮ ᱧᱮᱞ ᱯᱮ ᱱᱟᱦᱟᱜ, ᱵᱮᱥ ᱞᱮᱠᱟ ᱜᱮ ᱦᱚᱲ ᱛᱟᱦᱮᱸ ᱠᱚᱜᱼᱟ ᱠᱚ ᱱᱟᱦᱟᱜ᱾ ᱟᱨ ᱦᱚᱲ ᱫᱚ ᱛᱮᱦᱮᱧ ᱦᱚᱸ ᱦᱮᱡ ᱟᱠᱟᱱ ᱜᱮᱭᱟ ᱠᱚ᱾ ᱚᱱᱟ ᱴᱟᱭᱤᱢ ᱨᱮ ᱢᱟ ᱧᱮᱞᱮᱫ ᱛᱟᱦᱮᱱᱟ ᱯᱮ, ᱦᱚᱲ ᱠᱷᱮᱞᱳ ᱠᱚ ᱧᱮᱞ ᱵᱟᱲᱟ ᱠᱟᱛᱮ ᱠᱟᱹᱴᱤᱡ ᱪᱩᱞᱩᱝ ᱯᱚᱠᱚᱲᱟ ᱠᱚ ᱟᱹᱜᱩ ᱠᱮᱜᱼᱟ ᱞᱮ᱾ ᱟᱨ ᱚᱱᱟ ᱴᱟᱭᱤᱢ ᱨᱮ ᱠᱟᱹᱴᱤᱡ ᱪᱩᱞᱩᱝ ᱵᱮᱥᱛᱚ ᱛᱟᱦᱮᱸ ᱞᱮᱱᱟᱞᱮ, ᱞᱩᱰᱳ ᱠᱚ ᱠᱷᱮᱞᱳᱜ ᱛᱟᱦᱮᱱᱟᱞᱮ᱾ ᱤᱧ ᱯᱨᱚᱛᱮᱠ ᱡᱟᱭᱜᱟ ᱨᱮ ᱡᱟᱦᱟᱸ ᱨᱮᱜᱮ ᱪᱟᱞᱟᱜ ᱜᱤᱧ, ᱞᱩᱰᱳ ᱠᱤᱨᱤᱧ ᱦᱚᱪᱚᱭᱮᱫ ᱠᱚᱣᱟᱧ᱾ ᱟᱫᱚ ᱠᱷᱮᱞᱳᱭ ᱜᱮᱭᱟᱞᱮ, ᱠᱷᱮᱞᱳ ᱠᱷᱮᱞᱳ ᱜᱮᱭᱟᱞᱮ ᱡᱮ ᱥᱚᱦᱟᱜᱤ ᱢᱟ ᱦᱟᱨᱟᱭᱮᱱᱟᱭ᱾ ᱟᱫᱚ ᱪᱷᱟᱲᱚ, ᱚᱱᱟ ᱢᱟ ᱵᱟᱝ ᱫᱮᱠᱷᱟ ᱫᱟᱲᱮ ᱞᱮᱫ ᱛᱤᱧ, ᱡᱮᱦᱮᱛᱩ ᱮᱠᱪᱩᱭᱮᱞᱤ ᱟᱹᱰᱤ ᱜᱟᱱ ᱦᱚᱲ ᱛᱟᱦᱮᱸ ᱞᱮᱱᱟ ᱠᱚ, ᱛᱚ ᱵᱟᱠᱚ ᱫᱮᱠᱷᱟ ᱫᱟᱲᱮᱭᱟᱯᱮ ᱠᱟᱱ ᱛᱟᱦᱮᱱᱤᱧ᱾ ᱛᱚ ᱪᱷᱟᱲᱚ, ᱱᱚᱝᱠᱟ ᱜᱮ ᱛᱮᱦᱮᱧ ᱦᱩᱰᱤᱧ ᱥᱟ ᱢᱤᱫᱴᱤᱡ ᱵᱞᱚᱜ ᱛᱟᱦᱮᱸ ᱞᱮᱱᱟ᱾ ᱟᱹᱛᱩ ᱠᱷᱚᱱ ᱦᱮᱡ ᱞᱮᱱᱟᱞᱮ ᱱᱚᱰᱮ ᱫᱤᱫᱤ ᱛᱟᱠᱚ ᱚᱲᱟᱜ ᱴᱷᱮᱱ, ᱟᱨ ᱱᱚᱰᱮ ᱜᱮ ᱨᱚᱡᱚ ᱯᱟᱛᱟ ᱠᱟᱹᱴᱤᱡ ᱪᱩᱞᱩᱝ ᱦᱩᱭᱩᱜ ᱜᱮᱭᱟ, ᱯᱷᱩᱴᱵᱚᱞ ᱢᱟᱴᱷ ᱠᱚ᱾ ᱛᱮᱦᱮᱧ ᱦᱚᱸ ᱰᱟᱵᱩᱞ ᱫᱷᱟᱢᱥᱟ ᱦᱩᱭᱩᱜ ᱠᱟᱱ ᱛᱟᱦᱮᱸᱫ, ᱠᱤᱱᱛᱩ ᱫᱟᱜ ᱮᱫ ᱛᱟᱦᱮᱱ ᱥᱮ, ᱟᱫᱚ ᱵᱤᱴᱤ ᱤᱫᱤ ᱠᱟᱛᱮ ᱠᱤ ᱥᱚᱦᱟᱜᱤ ᱠᱚ ᱤᱫᱤ ᱠᱟᱛᱮ ᱵᱟᱝ ᱪᱟᱞᱟᱣ ᱞᱤᱧ᱾ ᱛᱚ ᱱᱚᱝᱠᱟ ᱜᱮ ᱦᱩᱰᱤᱧ ᱥᱟ ᱢᱤᱫᱴᱤᱡ ᱵᱷᱤᱰᱤᱭᱳ ᱛᱟᱦᱮᱸ ᱞᱮᱱᱟ᱾ ᱟᱥᱟᱭ ᱤᱧ ᱵᱷᱤᱰᱤᱭᱳ ᱠᱩᱥᱤᱭᱟᱜ ᱯᱮ᱾ ᱫᱮᱠᱷᱟᱣ ᱵᱚᱱ ᱱᱟᱦᱟᱜ ᱱᱮᱠᱥᱴ ᱵᱷᱤᱰᱤᱭᱳ ᱨᱮᱜᱮ᱾ ᱛᱟᱦᱮᱱ ᱛᱟᱵᱚᱱ ᱯᱮ, ᱚᱠᱚᱭ ᱠᱚᱯᱮ ᱱᱤᱛ ᱫᱷᱟᱹᱵᱤᱡ ᱵᱷᱤᱰᱤᱭᱳ ᱧᱮᱞᱮᱭᱟ ᱯᱮ, ᱱᱮᱠᱥᱴ ᱵᱷᱤᱰᱤᱭᱳ ᱢᱟᱥᱴ ᱧᱮᱞ ᱛᱟᱵᱚᱱ ᱯᱮ᱾ ᱨᱟᱹᱥᱠᱟᱹ ᱵᱩᱡᱷᱟᱹᱣ ᱯᱮ᱾ ᱡᱩᱫᱤ ᱢᱟᱱᱮ ᱜᱟᱯᱟ ᱡᱩᱫᱤ ᱵᱟᱭ ᱫᱟᱜᱟᱭ, ᱛᱟᱦᱞᱮ ᱵᱮᱥ ᱜᱮ ᱱᱟᱦᱟᱜ ᱢᱤᱫᱴᱤᱡ ᱵᱞᱚᱜ ᱵᱮᱱᱟᱣᱟᱞᱤᱧ᱾ ᱠᱟᱹᱴᱤᱡ ᱪᱩᱞᱩᱝ ᱮᱱᱮᱡ ᱯᱷᱮᱱᱮᱡ ᱠᱚ, ᱦᱚᱲ ᱠᱚ ᱡᱟᱣᱨᱟ ᱠᱚᱜᱼᱟ ᱠᱚ, ᱛᱚ ᱵᱞᱚᱜᱤᱝ ᱞᱟᱹᱜᱤᱫ ᱦᱚᱸ ᱵᱮᱥ ᱵᱩᱡᱷᱟᱹᱜᱼᱟ᱾ ᱟᱨ ᱡᱮᱛᱠᱤ ᱫᱟᱲᱮᱭᱟᱜ ᱯᱮ ᱱᱟᱦᱟᱜ, ᱟᱨ ᱡᱮᱛᱠᱤ ᱫᱟᱲᱮᱭᱟᱜ ᱞᱤᱧ ᱱᱟᱦᱟᱜ, ᱫᱮᱠᱷᱟᱣ ᱯᱮᱭᱟᱞᱤᱧ᱾ ᱛᱚ ᱛᱟᱺᱜᱤ ᱨᱮ ᱛᱟᱦᱮᱱ ᱛᱟᱵᱚᱱ ᱯᱮ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱢᱟ ᱛᱚᱵᱮ ᱥᱟᱹᱜᱩᱱ ᱧᱤᱫᱟᱹ, ᱵᱟᱭ ᱵᱟᱭ, ᱴᱟᱴᱟ, ᱡᱚᱛᱚ ᱦᱚᱲ ᱜᱮ ᱵᱮᱥ ᱨᱮ ᱛᱟᱦᱮᱱ ᱛᱟᱵᱚᱱ ᱯᱮ᱾